ᱱᱟᱣᱟ ᱵᱷᱤᱰᱤᱭᱳ ᱨᱮ᱾ ᱟᱨ ᱛᱮᱦᱮᱧ ᱫᱚ ᱦᱩᱭᱩᱜ ᱠᱟᱱᱟ ᱛᱟᱵᱚ 27 ᱛᱟᱹᱨᱤᱠᱷ, ᱟᱨ 27 ᱛᱟᱹᱨᱤᱠᱷ ᱛᱮᱦᱮᱧ ᱫᱚ 27 ᱮᱯᱨᱤᱞ 2023᱾ ᱟᱨ ᱱᱤᱛᱚᱝ ᱫᱚ ᱢᱮᱱᱟᱜ ᱟᱠᱟᱫ ᱵᱚᱱᱟ ᱱᱚᱣᱟ ᱫᱚ ᱵᱟᱜᱽᱣᱟᱱ ᱠᱷᱮᱨᱱᱟ, ᱩᱞ ᱵᱟᱜᱽᱣᱟᱱ, ᱵᱟᱫᱟᱢ ᱯᱟᱦᱟᱲ ᱥᱩᱨ ᱠᱷᱮᱨᱱᱟ ᱩᱞ ᱵᱟᱜᱽᱣᱟᱱ᱾ ᱟᱨ ᱛᱮᱦᱮᱧ ᱫᱚ ᱯᱤᱲ ᱢᱟᱹᱡᱷᱤ ᱠᱚᱣᱟᱜ ᱢᱤᱫᱩᱱ ᱫᱩᱲᱩᱵᱚᱜ ᱠᱟᱱᱟ, ᱢᱮᱱᱫᱚ ᱟᱵᱚᱣᱟᱜ ᱯᱤᱲ ᱫᱚ ᱦᱩᱭᱩᱜ ᱠᱟᱱᱟ ᱩᱠᱷᱩᱲᱵᱮᱲᱟ ᱯᱤᱲ᱾ ᱩᱠᱷᱩᱲᱵᱮᱲᱟ ᱯᱤᱲ ᱨᱮᱱ ᱢᱟᱹᱡᱷᱤ ᱠᱚ ᱫᱩᱯᱲᱩᱵ ᱴᱚᱞᱟ ᱢᱤᱫ ᱦᱩᱭᱩᱜ ᱠᱟᱱᱟ, ᱢᱟᱹᱡᱷᱤ ᱢᱟᱦᱟᱞ ᱢᱤᱫᱴᱤᱡ ᱥᱚᱝᱜᱚᱴᱷᱚᱱ ᱵᱮᱱᱟᱣ ᱠᱟᱱᱟ᱾ ᱟᱫᱚ ᱱᱚᱰᱮᱱ ᱠᱚ ᱪᱟᱭᱨᱮᱛ ᱥᱩᱛᱨᱮᱛ ᱠᱚ, ᱯᱟᱨᱥᱮᱛ ᱠᱚ, ᱪᱟᱭᱨᱮᱛ ᱠᱚ, ᱡᱟᱭᱨᱮᱛ ᱠᱚ ᱵᱟᱪᱷᱟᱣ ᱦᱩᱭᱱᱟ᱾ ᱩᱱᱠᱩ ᱡᱟᱦᱟᱸᱭ ᱢᱟᱹᱱᱟᱱ ᱦᱚᱲ ᱠᱚ, ᱩᱱᱠᱩ ᱫᱚᱠᱚ ᱛᱤᱸᱜᱩ ᱟᱠᱟᱱᱟ᱾ ᱟᱨ ᱩᱱᱠᱩ ᱠᱚ ᱢᱟᱹᱱ ᱠᱚ ᱮᱢ ᱦᱩᱭᱟᱫ ᱠᱚᱣᱟ ᱵᱚ᱾ ᱟᱨ ᱱᱚᱣᱟ ᱢᱟᱹᱡᱷᱤ ᱢᱟᱦᱟᱞ ᱤᱫᱤ ᱠᱟᱛᱮ ᱟᱵᱚ ᱥᱟᱶᱛᱟ ᱚᱠᱟ ᱞᱮᱠᱟᱛᱮ ᱢᱤᱫ ᱞᱮᱠᱟ ᱵᱚ ᱠᱟᱹᱢᱤᱭᱟ, ᱢᱤᱫ ᱞᱮᱠᱟ ᱵᱚ ᱯᱟᱨᱟᱵᱽ ᱯᱩᱱᱟᱹᱭᱚᱜᱼᱟ, ᱢᱤᱫ ᱦᱚᱨ ᱛᱮᱵᱚ ᱪᱟᱞᱟᱜᱼᱟ, ᱚᱱᱟ ᱤᱫᱤ ᱠᱟᱛᱮ ᱜᱟᱞᱚᱪ ᱫᱩᱲᱩᱵ ᱦᱩᱭ ᱟᱠᱟᱱᱟ᱾ ᱱᱚᱰᱮ ᱢᱟᱹᱡᱷᱤ ᱠᱚᱠᱚ ᱦᱮᱡ ᱟᱠᱟᱱᱟ, ᱥᱟᱶᱛᱮ ᱧᱮᱧᱮᱞ ᱦᱚᱲ ᱠᱚ᱾ ᱱᱚᱰᱮ ᱯᱤᱲ ᱨᱮᱱ, ᱢᱮᱱᱫᱚ ᱠᱷᱮᱨᱱᱟ ᱰᱟᱠ ᱵᱟᱝᱞᱟ ᱥᱩᱨ ᱩᱞ ᱵᱩᱴᱟᱹ ᱨᱮ ᱱᱚᱰᱮ᱾ ᱟᱨ ᱫᱩᱯᱲᱩᱵ ᱠᱚᱫᱚ ᱦᱩᱭ ᱵᱟᱲᱟ ᱦᱩᱭ ᱴᱷᱤᱠ ᱟᱠᱟᱱᱟ᱾ ᱟᱨ ᱪᱮᱫ ᱠᱚ ᱜᱟᱞᱚᱪ ᱦᱩᱭᱩᱜᱼᱟ, ᱫᱮᱞᱟ ᱵᱚ ᱱᱚᱰᱮ ᱵᱚ ᱟᱸᱡᱚᱢᱟ ᱛᱟᱵᱚ᱾ ᱦᱳᱭ, ᱡᱟᱦᱟᱸ ᱠᱚ ᱱᱟᱦᱟᱜ ᱵᱚᱱ ᱵᱟᱪᱷᱚᱱ ᱠᱮᱫ ᱠᱚᱣᱟ, ᱛᱚ ᱩᱱᱠᱩ ᱠᱚ ᱢᱟᱥᱮ ᱛᱟᱵᱚᱱ ᱟᱫᱚ ᱱᱤᱛᱚᱜ ᱢᱮᱱ ᱠᱮᱫ ᱞᱮᱠᱟ ᱱᱟᱥᱮᱱᱟᱜ ᱵᱚ ᱛᱤᱸᱜᱩ ᱧᱚᱜᱚᱜᱼᱟ, ᱡᱚᱛᱚ ᱦᱚᱲ ᱞᱮ ᱩᱨᱩᱢ ᱧᱚᱜ ᱜᱮᱭᱟ, ᱩᱱᱠᱩ ᱠᱚ ᱠᱟᱱᱟ ᱵᱚᱱ ᱪᱮᱫ ᱞᱮᱠᱟ᱾ ᱟᱨ ᱚᱱᱟ ᱯᱚᱨᱮ ᱦᱟᱸᱜ ᱟᱨᱦᱚᱸ ᱜᱟᱞᱚᱪ ᱠᱚ ᱢᱮᱱᱟᱜ ᱟᱠᱟᱫ ᱜᱮᱭᱟ, ᱱᱟᱥᱮᱱᱟᱜ ᱚᱱᱟ ᱯᱚᱨᱮ ᱱᱟᱥᱮᱱᱟᱜ ᱚᱱᱟ ᱟᱠᱚᱣᱟᱜ ᱤᱭᱟᱹ ᱫᱚ ᱢᱮᱱ ᱠᱮᱫ ᱞᱮᱠᱟ᱾ ᱱᱚᱣᱟ ᱫᱚ ᱱᱚᱱ ᱚᱯᱷᱤᱥᱤᱭᱟᱞ, ᱦᱟᱱᱟ ᱫᱚ ᱚᱯᱷᱤᱥᱤᱭᱟᱞ, ᱟᱵᱚ ᱫᱚ ᱚᱯᱷᱤᱥᱤᱭᱟᱞ, ᱱᱚᱣᱟ ᱫᱚ ᱱᱚᱱ ᱚᱯᱷᱤᱥᱤᱭᱟᱞ ᱨᱮ ᱵᱟᱵᱚᱱ ᱮᱢ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱢᱟᱹᱱ ᱵᱚ ᱮᱢᱟ ᱠᱚᱣᱟ᱾ ᱯᱟᱨᱥᱮᱛ ᱠᱚ, ᱥᱩᱛᱨᱮᱛ ᱠᱚ ᱢᱟᱹᱱ ᱮᱢ ᱦᱩᱭᱩᱜ ᱠᱟᱱᱟ, ᱢᱮᱱᱫᱚ ᱡᱚᱦᱟᱨ ᱡᱷᱟᱢᱯᱟᱨ ᱡᱚᱦᱟᱨ ᱵᱟᱲᱟ ᱦᱩᱭ ᱟᱠᱚ ᱠᱟᱱᱟ᱾ ᱟᱵᱚᱣᱟᱜ ᱥᱟᱶᱛᱟ ᱨᱮᱭᱟᱜ ᱢᱟᱹᱱ ᱢᱟ ᱮᱛᱚᱦᱚᱵ ᱢᱟ ᱡᱚᱦᱟᱨ ᱜᱮ, ᱚᱱᱟᱜᱮ ᱢᱟᱨᱟᱝ ᱢᱟᱹᱱ ᱢᱟ᱾ ᱟᱨ ᱡᱟᱦᱟᱸᱭ ᱠᱚ ᱯᱟᱨᱥᱮᱛ ᱠᱚ ᱢᱮᱱᱟᱜ ᱠᱚᱣᱟ, ᱩᱱᱠᱩ ᱠᱚ ᱡᱚᱦᱟᱨ ᱟᱠᱚ ᱠᱟᱱᱟ, ᱥᱩᱛᱨᱮᱛ ᱠᱚ ᱡᱚᱦᱟᱨ ᱟᱠᱚ ᱠᱟᱱᱟ, ᱪᱟᱭᱨᱮᱛ ᱠᱚ, ᱡᱟᱭᱨᱮᱛ ᱠᱚ ᱛᱟᱵᱚ᱾ ᱱᱩᱠᱩ ᱫᱚ ᱢᱟᱹᱡᱷᱤ ᱠᱚ, ᱡᱟᱦᱟᱸ ᱟᱵᱚ ᱢᱟᱹᱡᱷᱤ ᱢᱟᱦᱟᱞ ᱵᱚ ᱵᱮᱱᱟᱣᱮᱫᱼᱟ, ᱚᱱᱟ ᱨᱮ ᱱᱩᱠᱩ ᱫᱚ ᱪᱟᱭᱨᱮᱛ, ᱡᱟᱭᱨᱮᱛ ᱟᱨ ᱥᱩᱛᱨᱮᱛ ᱠᱚᱵᱚ ᱛᱤᱸᱜᱩ ᱠᱮᱴᱮᱡᱮᱫ ᱠᱚᱣᱟ᱾ ᱟᱨ ᱱᱤᱛᱚᱝ ᱩᱱᱠᱩ ᱠᱚ ᱢᱟᱹᱱ ᱮᱢ ᱦᱩᱭᱩᱜ ᱠᱟᱱᱟ᱾ ᱜᱟᱯᱟᱞᱢᱟᱨᱟᱣ ᱵᱚᱱ, ᱜᱟᱯᱟᱞᱢᱟᱨᱟᱣ᱾ ᱱᱚᱣᱟ ᱫᱚᱥᱟᱨ ᱨᱮ ᱫᱩᱲᱩᱵ ᱢᱮ, ᱮᱠᱫᱚᱢ ᱚᱱᱛᱮ ᱨᱮ ᱫᱩᱲᱩᱵ ᱢᱮ, ᱡᱚᱛᱚᱱᱟᱜ ᱵᱚ ᱜᱟᱯᱟᱞᱢᱟᱨᱟᱣᱟ᱾ ᱡᱟᱥᱴ ᱱᱤᱛᱚᱜ ᱠᱷᱟᱹᱞᱤ ᱡᱚᱦᱟᱨ ᱡᱟᱦᱟᱸ ᱟᱨ ᱚᱱᱟ ᱯᱚᱨᱮ ᱱᱟᱜ ᱦᱳᱭ᱾ ᱫᱩᱯᱲᱩᱵ ᱪᱟᱵᱟᱜ ᱪᱮᱛᱟᱱ ᱨᱮ ᱟᱫᱚ ᱛᱮᱦᱮᱧ ᱱᱚᱣᱟ ᱵᱟᱵᱩᱱ ᱢᱚᱣᱡᱟ ᱢᱮᱱᱫᱚ ᱯᱩᱨᱩᱰᱟ ᱯᱤᱲ ᱨᱮᱱ ᱵᱚ ᱡᱟᱨᱣᱟ ᱟᱠᱟᱱᱟ᱾ ᱪᱟᱵᱟᱜ ᱪᱮᱛᱟᱱ ᱨᱮ ᱱᱚᱛᱮ ᱥᱟᱨ ᱛᱤᱠᱤᱱ ᱦᱚᱸ ᱢᱮᱱᱟᱜ ᱠᱤᱱᱟ, ᱱᱩᱠᱤᱱ ᱢᱤᱨᱡᱟ ᱥᱟᱨ ᱛᱤᱠᱤᱱ᱾ ᱟᱫᱚ ᱥᱮ ᱢᱤᱴᱤᱝ ᱨᱮᱠᱤᱱ ᱥᱮᱴᱮᱨ ᱟᱠᱟᱱᱟ᱾ ᱟᱫᱚ ᱡᱚᱛᱚᱣᱟᱜ ᱴᱷᱟᱹᱣᱠᱟᱹ ᱪᱟᱵᱟᱭᱮᱱᱟ, ᱱᱤᱛᱚᱝ ᱫᱚ ᱢᱩᱪᱟᱹᱫᱚᱜ ᱪᱮᱛᱟᱱ ᱨᱮ᱾ ᱟᱨ ᱢᱤᱫ ᱫᱤᱱ ᱦᱟᱸᱜ ᱫᱩᱯᱲᱩᱵ ᱫᱚᱦᱚᱜᱼᱟ, ᱚᱠᱟ ᱞᱮᱠᱟᱛᱮ ᱢᱟᱹᱡᱷᱤ ᱠᱚ, ᱱᱟᱭᱠᱮ ᱠᱚ, ᱟᱵᱚ ᱯᱤᱲ ᱨᱮᱱ ᱵᱚ ᱢᱤᱫᱚᱜᱼᱟ, ᱚᱱᱟ ᱤᱫᱤ ᱠᱟᱛᱮ ᱜᱟᱞᱚᱪ ᱦᱩᱭᱮᱱᱟ᱾ ᱟᱨ ᱡᱟᱭᱨᱮᱛ ᱠᱚ, ᱥᱩᱛᱨᱮᱛ ᱠᱚ, ᱪᱟᱭᱨᱮᱛ ᱠᱚ, ᱯᱟᱨᱥᱮᱛ ᱠᱚᱵᱚ ᱵᱟᱪᱷᱚᱱ ᱠᱮᱫ ᱠᱚᱣᱟ᱾ ᱛᱮᱦᱮᱧ ᱢᱟ ᱮᱱᱟᱱ ᱞᱤᱧ ᱢᱮᱱ ᱞᱮᱫ ᱛᱟᱦᱮᱸᱫ᱾ ᱛᱚ ᱛᱮᱦᱮᱧᱟᱜ ᱢᱤᱫᱩᱱ ᱫᱚ ᱱᱚᱰᱮ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫᱟ᱾ ᱢᱟ ᱛᱚᱵᱮ ᱢᱩᱪᱟᱹᱫ ᱨᱮ ᱟᱯᱮ ᱥᱟᱱᱟᱢ ᱠᱚ ᱟᱨ ᱫᱚᱦᱲᱟ ᱡᱚᱦᱟᱨ᱾